Hello everyone, this is ᱨᱟᱛᱟ ᱠᱚᱲᱟ᱾ ᱯᱩᱭᱞᱩ ᱨᱮ ᱟᱯᱮ ᱥᱟᱱᱟᱢ ᱠᱚ ᱤᱧᱟᱹᱜ ᱥᱚᱱᱚᱛ ᱥᱟᱶᱛᱟ ᱫᱩᱞᱟᱹᱲ ᱜᱚᱰ ᱡᱚᱦᱟᱨ᱾ ᱛᱮᱦᱮᱧ ᱫᱚ ᱢᱤᱫᱴᱟᱝ ᱠᱷᱟᱥ ᱰᱮ ᱠᱟᱱᱟ, International Day of the World's Indigenous People. ᱱᱚᱣᱟ ᱫᱮᱥ ᱨᱮ ᱫᱤᱥᱚᱢ ᱨᱮ ᱪᱮᱫ ᱞᱮᱠᱟ ᱢᱮᱱᱟᱜᱼᱟ, ᱟᱵᱚ ᱵᱷᱟᱨᱚᱛ ᱫᱤᱥᱚᱢ ᱨᱮ ᱪᱮᱫ ᱞᱮᱠᱟ ᱢᱮᱱᱟᱜᱼᱟ, ᱥᱟᱶᱛᱮ ᱱᱚᱣᱟ ᱨᱮᱱᱟᱜ ᱨᱮᱞᱮᱵᱷᱮᱱᱥ ᱫᱚ ᱪᱮᱫ ᱠᱟᱱᱟ, ᱱᱚᱣᱟ ᱨᱮᱱᱟᱜ ᱤᱢᱯᱚᱨᱴᱮᱱᱥ ᱫᱚ ᱪᱮᱫ ᱠᱟᱱᱟ, who, where, how and why should we celebrate this day? Second world war ᱞᱟᱦᱟᱨᱮ ᱢᱟᱱᱣᱟ ᱠᱚ ᱢᱩᱫᱽᱨᱮ ᱢᱤᱫᱴᱟᱝ ᱥᱟᱱᱛᱤᱯᱩᱨᱱᱚ ᱵᱟᱛᱟᱵᱚᱨᱚᱱ ᱵᱷᱤᱛᱟᱹᱨ ᱨᱮ ᱥᱟᱱᱛᱤᱯᱩᱨᱱᱚ ᱥᱚᱦᱟᱵᱚᱥᱛᱷᱟᱱ ᱞᱟᱹᱜᱤᱫ ᱛᱮ United Nations General Assembly 23rd of December 1994 ᱨᱮ ᱢᱤᱫᱴᱟᱝ ᱯᱨᱚᱠᱞᱮᱢᱮᱥᱚᱱ ᱮ ᱡᱟᱹᱨᱤ ᱠᱮᱜᱼᱟ ᱡᱮ 9th August ᱫᱚ ᱢᱤᱫᱴᱟᱝ ᱣᱟᱨᱞᱰᱥ ᱤᱱᱰᱤᱡᱮᱱᱤᱭᱟᱥ ᱯᱤᱯᱩᱞᱥ ᱰᱮ ᱢᱮᱱᱛᱮ ᱵᱚ ᱥᱮᱞᱤᱵᱨᱮᱥᱚᱱᱟ᱾ ᱥᱟᱶᱛᱮ ᱫᱮᱥ ᱨᱮ ᱫᱤᱥᱚᱢ ᱨᱮ ᱡᱟᱦᱟᱸ ᱛᱤᱱᱟᱹᱜ ᱨᱮᱸᱜᱮᱡ ᱚᱨᱮᱡ ᱱᱟᱪᱟᱨ ᱦᱚᱲ ᱠᱚ ᱢᱮᱱᱟᱜ ᱟᱠᱟᱫ ᱠᱚᱣᱟ, ᱟᱵᱚᱨᱤᱡᱤᱱᱟᱞ ᱴᱨᱟᱭᱤᱵᱥ ᱡᱟᱦᱟᱸ ᱠᱚ ᱢᱮᱱᱟᱜ ᱠᱚᱣᱟ ᱱᱟᱦᱟᱜ ᱟᱵᱚ, ᱩᱱᱠᱩᱣᱟᱜ ᱡᱮᱢᱚᱱ ᱢᱟᱱᱚᱵᱟᱫᱷᱤᱠᱟᱨ ᱟᱞᱚ ᱦᱚᱱᱚᱱᱚᱜ ᱢᱟ, ᱥᱟᱶᱛᱮ ᱩᱱᱠᱩᱣᱟᱜ health, education, sanitization, poverty, environmental problems, exploitation, ᱛᱟᱨᱯᱚᱨᱮ ᱡᱟᱦᱟᱸ ᱛᱤᱱᱟᱹᱜ ᱦᱚᱸ ᱚᱱᱠᱟ ᱢᱮᱱᱟᱜᱼᱟ ᱩᱱᱠᱩᱣᱟᱜ ᱥᱮᱯᱷᱜᱟᱨᱰ, ᱚᱱᱟ ᱯᱨᱚᱛᱤ ᱡᱮᱢᱚᱱ ᱟᱞᱚ ᱦᱚᱱᱚᱱᱚᱜ ᱢᱟ, ᱩᱱᱠᱩ ᱵᱮᱥ ᱨᱮᱠᱚ ᱛᱟᱦᱮᱱ ᱢᱟ, ᱥᱟᱱᱛᱤᱯᱩᱨᱱᱚ ᱵᱷᱟᱠᱷᱟ ᱨᱮᱠᱚ ᱛᱟᱦᱮᱱ ᱢᱟ, ᱱᱚᱣᱟ ᱠᱚᱜᱮ ᱱᱚᱣᱟ ᱰᱮ ᱨᱮᱱᱟᱜ ᱢᱤᱫᱴᱟᱝ ᱨᱮᱞᱤᱵᱷᱮᱱᱥ ᱠᱟᱱᱟ ᱢᱮᱱᱛᱮ᱾ ᱛᱚᱵᱮ ᱯᱨᱮᱡᱮᱱᱴ ᱰᱮ ᱥᱤᱪᱩᱭᱮᱥᱚᱱ ᱨᱮ ᱟᱵᱚ ᱠᱚ ᱛᱤᱱᱟᱹᱜ ᱵᱚ ᱢᱚᱰᱟᱨᱱᱟᱭᱤᱡᱽ ᱟᱠᱟᱱᱟ, ᱛᱤᱱᱟᱹᱜ ᱰᱮᱵᱷᱞᱚᱯ ᱦᱩᱭ ᱟᱠᱟᱱᱟ, ᱛᱤᱱᱟᱹᱜ ᱣᱮᱞᱯᱷᱮᱭᱟᱨ ᱦᱩᱭ ᱟᱠᱟᱱᱟ, ᱟᱨ ᱢᱮᱱ ᱥᱴᱨᱤᱢ ᱥᱳᱥᱟᱭᱴᱤ ᱨᱮ ᱟᱵᱚ ᱛᱤᱱᱟᱹᱜ ᱥᱟᱥᱴᱮᱱᱮᱵᱚᱞ ᱠᱚ, ᱛᱤᱱᱟᱹᱜ ᱠᱚ ᱨᱮᱠᱚᱜᱱᱟᱭᱤᱡᱽ ᱮᱫ ᱵᱚᱱᱟ, ᱟᱠᱱᱚᱞᱮᱡᱽ ᱮᱫ ᱵᱚᱱᱟ ᱠᱚ, ᱟᱵᱚᱣᱟᱜ ᱥᱳᱥᱤᱭᱟᱞ, ᱟᱵᱚᱣᱟᱜ ᱴᱨᱟᱰᱤᱥᱚᱱᱟᱞ ᱵᱷᱮᱞᱤᱭᱩᱡᱽ ᱚᱠᱟᱨᱮ ᱢᱮᱱᱟᱜᱼᱟ, ᱟᱵᱚ ᱱᱤᱡᱮᱛᱮ ᱠᱩᱞᱤ ᱨᱮᱱᱟᱜ ᱢᱮᱱᱟᱜᱼᱟ᱾ ᱡᱩᱫᱤ ᱪᱟᱞᱟᱣᱮᱱ ᱯᱟᱨᱚᱢᱮᱱ ᱫᱤᱱ ᱠᱚᱨᱮ ᱚᱱᱟ ᱨᱮᱱᱟᱜ ᱯᱷᱚᱞᱟᱯᱷᱚᱞ ᱠᱚᱢ ᱜᱮᱭᱟ, ᱨᱮᱡᱟᱞᱴ ᱠᱚᱢ ᱜᱮᱭᱟ, ᱛᱚᱵᱮ ᱦᱤᱡᱩᱜ ᱠᱟᱱ ᱫᱤᱱ ᱞᱟᱹᱜᱤᱫ ᱛᱮ ᱟᱵᱚ ᱱᱚᱣᱟ ᱠᱚ ᱞᱟᱹᱜᱤᱫ ᱛᱮ ᱥᱟᱯᱲᱟᱣ ᱦᱩᱭ ᱟᱵᱚᱱᱟ᱾ ᱠᱚᱱᱥᱴᱤᱴᱤᱭᱩᱥᱚᱱᱟᱞ ᱯᱨᱚᱵᱷᱤᱡᱚᱱ ᱪᱮᱫ ᱢᱮᱱᱟᱜᱼᱟ, ᱥᱳᱥᱤᱭᱟᱞ ᱥᱮᱯᱷᱜᱟᱨᱰ, ᱯᱚᱞᱤᱴᱤᱠᱟᱞ ᱥᱮᱯᱷᱜᱟᱨᱰ, ᱯᱨᱚᱠᱨᱤᱛ ᱨᱮ ᱠᱟᱹᱢᱤᱭᱮᱫᱟᱭ ᱪᱮ ᱵᱟᱝᱟ, ᱚᱱᱟ ᱠᱚ ᱧᱮᱞ ᱨᱮᱱᱟᱜ ᱢᱮᱱᱟᱜᱼᱟ᱾ ᱟᱨᱴᱤᱠᱮᱞ 14 ᱠᱷᱚᱱᱟᱜ 21, Article 29 Minorities Protection Act with Adivasi, 350 language concern, ᱱᱚᱣᱟ ᱥᱟᱱᱟᱢᱟᱜ ᱠᱚ ᱟᱵᱚ ᱛᱮᱦᱮᱧ ᱵᱟᱰᱟᱭ ᱨᱮᱱᱟᱜ ᱢᱮᱱᱟᱜᱼᱟ, ᱩᱭᱦᱟᱹᱨ ᱨᱩᱣᱟᱹᱲ ᱨᱮᱱᱟᱜ ᱢᱮᱱᱟᱜᱼᱟ᱾ ᱡᱟᱦᱟᱸ ᱛᱤᱱᱟᱹᱜ ᱦᱟᱨᱟ ᱨᱟᱠᱟᱵ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩᱣᱟᱜ ᱛᱤ ᱨᱮ ᱛᱮᱦᱮᱧ ᱤᱱᱰᱤᱭᱟᱱ ᱠᱚᱱᱥᱴᱤᱴᱤᱭᱩᱥᱚᱱ ᱛᱟᱦᱮᱱ ᱨᱮᱱᱟᱜ ᱢᱮᱱᱟᱜᱼᱟ᱾ ᱟᱵᱚ ᱪᱮᱛᱟᱱ ᱨᱮ ᱦᱤᱯᱳᱠᱨᱮᱥᱤ ᱪᱮᱫᱟᱜ? ᱡᱟᱦᱟᱸ ᱱᱤᱛᱚᱜ ᱧᱮᱞ ᱟᱠᱟᱱᱟ, SPT Act, CNT Act, PESA ᱠᱟᱹᱱᱩᱱ, SC ST Act of Atrocities, Forest Rights Act, 13 point roster, quota, promotion in job, ᱱᱚᱣᱟ ᱠᱚ ᱪᱮᱛᱟᱱ ᱨᱮ ᱪᱮᱫᱟᱜ ᱥᱚᱜ ᱪᱟᱣᱞᱮ ᱦᱩᱲᱩᱝᱮᱫ ᱞᱮᱠᱟ ᱜᱷᱟᱱᱮ ᱠᱚ ᱛᱤᱞᱤᱭᱟᱜ ᱛᱤᱞᱤᱭᱟᱜ ᱠᱟᱱᱟ? ᱫᱷᱟᱹᱵᱤᱡ ᱛᱮᱦᱚᱸ ᱮᱰᱢᱤᱱᱤᱥᱴᱨᱮᱴᱤᱵᱷ ᱟᱨ ᱵᱤᱭᱩᱨᱳᱠᱨᱮᱥᱤ ᱰᱤᱯᱟᱨᱴᱢᱮᱱᱴ ᱨᱮ ᱟᱵᱚᱣᱟᱜ ᱤᱱᱮᱰᱤᱠᱩᱭᱮᱥᱤ ᱨᱤᱯᱨᱮᱡᱮᱱᱴᱮᱥᱚᱱ ᱢᱮᱱᱟᱜᱼᱟ᱾ ᱱᱚᱣᱟ ᱠᱚ ᱴᱷᱮᱱ ᱟᱵᱚ ᱵᱟᱵᱚ ᱥᱮᱴᱮᱨ ᱫᱟᱲᱮᱭᱟᱜ ᱠᱟᱱᱟ᱾ ᱪᱮᱫᱟᱜ? ᱚᱠᱚᱭ ᱠᱷᱟᱹᱛᱤᱨ? ᱱᱚᱣᱟ ᱠᱚᱦᱚᱸ ᱩᱭᱦᱟᱹᱨ ᱨᱮᱱᱟᱜ ᱢᱮᱱᱟᱜᱼᱟ᱾ ᱱᱟᱣᱟ ᱦᱟᱨᱟ ᱨᱟᱠᱟᱵ ᱡᱩᱣᱟᱹᱱ ᱠᱚᱲᱟ ᱠᱩᱲᱤ ᱠᱚ ᱛᱟᱞᱟᱨᱮ ᱱᱚᱝᱠᱟᱱᱟᱜ ᱜᱟᱞᱚᱪ ᱦᱩᱲᱩ ᱞᱮᱠᱟ ᱮᱨ ᱨᱮᱱᱟᱜ ᱢᱮᱱᱟᱜᱼᱟ ᱟᱨ ᱜᱩᱨᱤᱡ ᱞᱮᱠᱟ ᱪᱷᱤᱛᱭᱟᱹᱣ ᱨᱮᱱᱟᱜ ᱢᱮᱱᱟᱜᱼᱟ᱾ ᱟᱪᱪᱷᱟ, ᱴᱷᱤᱠ ᱜᱮᱭᱟ, ᱟᱵᱚ ᱟᱞᱵᱚᱢ ᱠᱚ ᱯᱷᱤᱞᱢ ᱠᱚᱵᱚ ᱧᱮᱞᱮᱫ ᱜᱮᱭᱟ, ᱚᱱᱟᱨᱮ ᱡᱟᱦᱟᱸ ᱛᱤᱱᱟᱹᱜ ᱟᱵᱚ ᱴᱟᱭᱤᱢ ᱵᱚ ᱮᱢᱮᱜᱼᱟ, ᱡᱩᱫᱤ ᱚᱱᱟ ᱨᱮᱱᱟᱜ 1-2% ᱦᱚᱸ ᱴᱟᱭᱤᱢ ᱵᱚ ᱮᱢ ᱠᱷᱟᱱ ᱱᱚᱣᱟ ᱠᱚ ᱥᱮᱬᱟ ᱞᱟᱹᱜᱤᱫ ᱛᱮ ᱟᱹᱰᱤ ᱪᱮᱦᱨᱟᱜᱼᱟ᱾ ᱪᱮᱫᱟᱜ ᱪᱮ ᱱᱚᱣᱟ ᱫᱚ ᱟᱵᱚᱣᱟᱜ ᱞᱟᱹᱠᱛᱤᱭᱟᱱᱟᱝ ᱡᱤᱱᱤᱥ ᱠᱟᱱᱟ, ᱱᱚᱣᱟ ᱫᱚ ᱟᱵᱚᱣᱟᱜ ᱞᱟᱭᱤᱯᱷ ᱢᱮᱴᱟᱨ ᱠᱟᱱᱟ, ᱡᱤᱱᱫᱮᱜᱤ ᱠᱟ ᱥᱟᱵᱟᱞ ᱦᱮ᱾ ᱟᱪᱪᱷᱟ, ᱚᱱᱟ ᱴᱷᱤᱠ ᱜᱮᱭᱟ, ᱟᱭᱳ ᱟᱨ ᱵᱟᱵᱟ ᱠᱤᱱ ᱵᱟᱯᱞᱟᱭᱮᱱᱟ, ᱚᱠᱚᱭ ᱠᱟᱹᱢᱤ ᱠᱮᱜᱼᱟ? ᱥᱟᱶᱛᱟ᱾ ᱟᱵᱚ ᱵᱚ ᱡᱟᱱᱟᱢᱮᱱᱟ, ᱟᱵᱚᱣᱟᱜ ᱵᱷᱩᱠᱟᱹ ᱚᱠᱚᱭ ᱜᱮᱫ ᱠᱮᱜᱼᱟ? ᱥᱟᱶᱛᱟ᱾ ᱪᱷᱩᱛ ᱪᱷᱟᱹᱴᱭᱟᱹᱨ ᱟᱵᱚᱣᱟᱜ ᱚᱠᱚᱭ ᱠᱚᱨᱟᱣ ᱠᱮᱜᱼᱟ? ᱥᱟᱶᱛᱟ᱾ ᱟᱵᱚ ᱵᱚ ᱦᱟᱨᱟ ᱵᱩᱨᱩᱭᱮᱱᱟ, ᱵᱟᱯᱞᱟᱜ ᱠᱟᱱᱟ ᱵᱚ, ᱚᱠᱚᱭ ᱠᱚᱨᱟᱣᱮᱜᱼᱟ? ᱥᱟᱶᱛᱟ᱾ ᱟᱵᱚ ᱦᱟᱲᱟᱢ ᱵᱩᱰᱷᱤ ᱠᱟᱛᱮᱱ, ᱜᱚᱡ ᱵᱩᱨᱩ ᱠᱟᱛᱮᱱ ᱟᱵᱚ ᱥᱚᱨᱚᱜᱽᱯᱩᱨᱤ ᱛᱮᱵᱚ ᱨᱟᱠᱟᱵ ᱪᱟᱞᱟᱜ ᱠᱟᱱᱟ, ᱟᱵᱚᱣᱟᱜ ᱵᱷᱟᱸᱰᱟᱱ ᱚᱠᱚᱭ ᱠᱚᱨᱟᱣᱮᱜᱼᱟ? ᱥᱟᱶᱛᱟ᱾ ᱛᱚ ᱡᱟᱦᱟᱸ ᱧᱮᱞᱚᱜ ᱠᱟᱱᱟ, ᱡᱟᱱᱟᱢ ᱛᱟᱨᱟ ᱠᱷᱚᱱᱟᱜ ᱜᱩᱡᱩᱜ ᱫᱷᱟᱹᱵᱤᱡ ᱟᱵᱚᱣᱟᱜ ᱯᱟᱹᱪᱷᱞᱟᱹ ᱨᱮ ᱵᱤᱱ ᱩᱭᱦᱟᱹᱨ ᱠᱟᱛᱮᱱ, ᱵᱤᱱ ᱵᱷᱟᱵᱽᱱᱟ ᱠᱟᱛᱮᱱ ᱥᱟᱶᱛᱟ ᱟᱵᱚ ᱞᱟᱹᱜᱤᱫ ᱮ ᱠᱟᱹᱢᱤ ᱠᱟᱱᱟ᱾ ᱛᱚ ᱚᱱᱟ ᱯᱨᱚᱛᱤᱫᱟᱱ ᱨᱮ ᱟᱵᱚᱣᱟᱜ ᱥᱳᱥᱟᱞ ᱨᱮᱥᱯᱚᱱᱥᱤᱵᱤᱞᱤᱴᱤ, ᱟᱵᱚᱣᱟᱜ ᱜᱞᱳᱵᱟᱞ ᱨᱮᱥᱯᱚᱱᱥᱤᱵᱤᱞᱤᱴᱤ ᱢᱤᱫᱴᱟᱝ ᱪᱮᱫ ᱛᱟᱦᱮᱱᱟ, ᱪᱮᱫ ᱛᱟᱦᱮᱱ ᱫᱚᱨᱠᱟᱨ? ᱡᱩᱫᱤ ᱦᱚᱸ ᱟᱵᱚ ᱚᱱᱟ ᱨᱮᱱᱟᱜ ᱯᱨᱚᱛᱤᱫᱟᱱ ᱵᱟᱵᱚ ᱮᱢ ᱨᱩᱣᱟᱹᱲ ᱫᱟᱲᱮᱭᱟᱜ ᱠᱟᱱᱟ, ᱥᱟᱶᱛᱟ ᱫᱚ ᱞᱮᱣᱰᱷᱟ ᱞᱚᱯᱚᱨ ᱞᱚᱯᱚᱨ ᱠᱟᱛᱮᱱ ᱟᱞᱚᱵᱚ ᱵᱚᱠᱚᱞ ᱵᱚᱰᱮ ᱢᱟ᱾ ᱢᱟ ᱛᱚᱵᱮ ᱤᱧ ᱜᱮ ᱨᱟᱛᱟ ᱠᱚᱲᱟ, ᱫᱩᱞᱟᱹᱲ ᱯᱮᱨᱮᱡ ᱢᱩᱪᱟᱹᱫ ᱡᱚᱦᱟᱨ᱾